ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱢᱤᱫᱴᱟᱝ ᱠᱟᱛᱷᱟ ᱞᱤᱧ ᱞᱟᱹᱭᱟ, ᱥᱟᱹᱜᱩᱱ ᱜᱟᱹᱲᱤᱭᱟ ᱥᱮᱫ᱾ ᱦᱳᱭ᱾ ᱥᱟᱱᱟᱢ ᱠᱚ ᱵᱩᱰᱷᱤ ᱜᱟᱹᱲᱤᱭᱟ ᱥᱮᱫ᱾ ᱱᱚᱜᱼᱚᱭ ᱱᱤᱛᱚᱜ ᱞᱮ ᱪᱟᱞᱟᱜ ᱞᱟᱹᱜᱤᱫᱼᱟ, ᱥᱚᱡᱽ ᱵᱟᱲᱟ ᱟᱠᱟᱱᱟᱹᱧ ᱤᱧ ᱫᱚ᱾ ᱵᱩᱰᱷᱤ ᱜᱟᱹᱲᱤ ᱠᱚ ᱥᱟᱡᱟᱣ ᱠᱟᱹᱫᱤᱧᱟ ᱤᱧ ᱫᱚ᱾ ᱟᱨ ᱛᱤᱱᱟᱹᱜ ᱜᱟᱱ ᱵᱩᱰᱷᱤ ᱠᱚ ᱥᱮ ᱠᱚᱲᱟ ᱠᱚ ᱦᱟᱸᱜ ᱠᱚ ᱡᱟᱣᱨᱟ ᱟᱠᱟᱱᱟ, ᱚᱱᱛᱮ ᱨᱮ ᱢᱮᱱᱟᱜ ᱠᱚᱣᱟ᱾ ᱟᱨ ᱜᱟᱹᱲᱤ ᱠᱚ ᱦᱟᱸᱜ ᱞᱮ ᱛᱮᱭᱟᱨ ᱠᱟᱫᱮᱭᱟ᱾ ᱟᱨ ᱤᱱᱟᱹ ᱛᱟᱭᱚᱢ ᱦᱟᱸᱜ ᱩᱱᱤ ᱦᱟᱸᱜ ᱞᱮ ᱟᱥᱮᱱ ᱧᱚᱜᱮᱭᱟ ᱴᱚᱞᱟ ᱴᱚᱞᱟ ᱨᱮ᱾ ᱟᱪᱪᱷᱟ᱾ ᱟᱨ ᱥᱮᱱ ᱵᱟᱲᱟ ᱠᱟᱛᱮᱫ ᱦᱟᱸᱜ ᱥᱮᱨᱮᱧ ᱵᱟᱲᱟ ᱦᱩᱭᱩᱜᱼᱟ, ᱧᱮᱞᱟᱵᱚᱱ ᱦᱟᱸᱜ ᱪᱮᱫ ᱠᱚ ᱦᱟᱸᱜ ᱞᱮ ᱪᱤᱠᱟᱹᱭᱟ, ᱚᱱᱛᱮ ᱨᱤᱧ ᱧᱮᱞ ᱦᱚᱪᱚ ᱯᱮ ᱛᱟᱵᱚᱱᱟ᱾ ᱴᱷᱤᱠ ᱜᱮᱭᱟ, ᱛᱚᱵᱮ ᱢᱟ ᱮᱱᱠᱷᱟᱱ ᱱᱤᱛᱚᱜ ᱟᱞᱮ ᱜᱟᱹᱲᱤ ᱞᱮ ᱟᱥᱮᱱ ᱠᱚᱣᱟ, ᱚᱱᱟ ᱠᱟᱹᱴᱤᱡ ᱵᱚᱱ ᱧᱮᱞ ᱧᱚᱜᱟ᱾ ᱥᱟᱱᱟᱢ ᱠᱚ, ᱜᱟᱹᱲᱤ ᱟᱥᱮᱱ ᱴᱤᱢ ᱱᱩᱠᱩ ᱟᱞᱮᱨᱮᱱ ᱠᱚ ᱛᱟᱲᱟᱢ ᱠᱟᱜᱼᱟ ᱱᱤᱛᱚᱜ᱾ ᱛᱚ ᱜᱟᱹᱲᱤ ᱟᱥᱮᱱ ᱱᱤᱛᱚᱜ ᱦᱟᱸᱜ ᱮᱛᱚᱦᱚᱵ ᱞᱟᱹᱜᱤᱫ ᱟᱞᱮ᱾ ᱟᱨ ᱱᱤᱛᱚᱜ ᱦᱟᱸᱜ ᱥᱮᱱ ᱦᱩᱭᱩᱜ ᱠᱟᱱᱟ ᱴᱚᱞᱟ ᱥᱮᱱ᱾ ᱛᱚ ᱧᱮᱞᱟᱵᱚᱱ ᱦᱟᱸᱜ ᱚᱠᱟ ᱠᱚᱨᱮ ᱪᱮᱫ ᱞᱮᱠᱟ ᱞᱮ ᱟᱥᱮᱱᱮᱫ ᱠᱚᱣᱟ ᱟᱨ ᱵᱟᱝ ᱛᱤᱱᱟᱹᱜ ᱫᱷᱟᱹᱵᱤᱡ ᱞᱮ ᱟᱥᱮᱱᱮᱫ ᱠᱚᱣᱟ, ᱟᱹᱭᱩᱵ ᱜᱚᱫᱮᱜᱼᱟ ᱞᱮ ᱥᱮ ᱵᱟᱞᱮ ᱟᱹᱭᱩᱵᱮᱜᱼᱟ, ᱚᱱᱟ ᱦᱟᱸᱜ ᱥᱟᱱᱟᱢ ᱞᱮᱠᱟᱱᱟᱜ ᱡᱷᱚᱛᱚᱱᱟᱜ ᱜᱮᱵᱚᱱ ᱧᱮᱞ ᱫᱟᱲᱮᱭᱟᱜᱼᱟ᱾ ᱴᱷᱤᱠ ᱜᱮᱭᱟ ᱛᱚᱵᱮ᱾ ᱟᱨ ᱛᱮᱦᱮᱧ ᱤᱧᱟᱹᱜ ᱜᱮᱴᱚᱯ ᱫᱚ ᱱᱚᱜᱼᱚᱭ ᱱᱚᱝᱠᱟ ᱢᱮᱱᱟᱜᱼᱟ᱾ ᱟᱨ ᱱᱚᱜᱼᱚᱭ ᱱᱚᱝᱠᱟ ᱤᱧ ᱫᱚ ᱦᱟᱸᱜ ᱠᱟᱹᱴᱤᱡ ᱵᱩᱰᱷᱤ ᱜᱟᱹᱲᱤᱧ ᱥᱟᱡᱟᱣ ᱧᱚᱜ ᱟᱠᱟᱱᱟ᱾ ᱟᱨ ᱟᱞᱮᱨᱮᱱ ᱱᱩᱠᱩ ᱦᱟᱲᱟᱢ ᱜᱟᱹᱲᱤ ᱠᱚ, ᱵᱩᱰᱷᱤ ᱜᱟᱹᱲᱤ ᱠᱚ ᱢᱤᱠᱥᱤᱝ ᱠᱟᱛᱮᱫ ᱢᱮᱱᱟᱜ ᱠᱚ ᱛᱟᱞᱮᱭᱟ᱾ ᱟᱨ ᱱᱚᱣᱟ ᱫᱚ, ᱟᱪᱪᱷᱟ ᱜᱚᱢᱠᱮ, ᱱᱚᱣᱟ ᱫᱚ ᱪᱮᱫ, ᱠᱮᱥᱤᱭᱳ? ᱠᱮᱥᱤᱭᱳ, ᱠᱮᱥᱤᱭᱳ ᱠᱟᱱᱟ ᱱᱚᱣᱟ ᱫᱚ᱾ ᱠᱮᱥᱤᱭᱳ ᱠᱟᱱᱟ? ᱦᱳᱭ᱾ ᱟᱪᱪᱷᱟ, ᱟᱹᱰᱤ ᱫᱟᱢ, ᱚᱠᱟ ᱞᱚᱱᱰᱚᱱ ᱠᱷᱚᱡ ᱵᱤᱱ ᱟᱹᱜᱩ ᱠᱟᱜᱼᱟ ᱥᱮ ᱚᱠᱟ? ᱵᱟᱝᱟ, ᱟᱫᱚ? South Africa. South Africa ᱠᱷᱚᱡ ᱠᱤᱱ ᱟᱹᱜᱩ ᱠᱟᱜᱼᱟ᱾ ᱛᱚ ᱠᱮᱥᱤᱭᱳ ᱯᱮ ᱧᱮᱞ ᱫᱟᱲᱮᱭᱟᱜ ᱠᱟᱱᱟ, ᱥᱟᱣᱩᱛᱷ ᱟᱯᱷᱨᱤᱠᱟ ᱠᱷᱚᱡ ᱢᱮᱱᱟᱜᱼᱟ᱾ ᱟᱨ ᱱᱩᱭ ᱜᱟᱹᱲᱤ ᱫᱚ ᱚᱠᱟ ᱠᱷᱚᱡ ᱯᱮ ᱟᱹᱜᱩ ᱞᱮᱫᱮᱭᱟ? ᱦᱮᱸ? ᱱᱩᱭ ᱫᱚ ᱚᱱᱞᱟᱭᱤᱱ ᱛᱮ ᱢᱟᱜᱟᱣ ᱦᱩᱭ ᱟᱠᱟᱱᱟ᱾ ᱚᱱᱞᱟᱭᱤᱱ ᱛᱮ? ᱦᱳᱭ᱾ ᱚᱱᱞᱟᱭᱤᱱ ᱡᱟᱢᱟᱱᱟ ᱨᱮ ᱚᱱᱞᱟᱭᱤᱱ ᱜᱟᱹᱲᱤ ᱥᱮᱴᱮᱨ ᱟᱠᱟᱱᱟᱭ᱾ ᱟᱪᱪᱷᱟ, ᱯᱩᱨᱟᱹ ᱰᱤᱥᱠᱳ ᱜᱟᱹᱲᱤ ᱠᱟᱱ ᱛᱟᱞᱮᱭᱟ᱾ ᱦᱳᱭ᱾ ᱟᱨ ᱵᱟᱫ ᱵᱟᱹᱠᱤ ᱱᱚᱰᱮ ᱦᱟᱸᱜ ᱢᱮᱱᱟᱜ ᱞᱮᱭᱟ ᱥᱟᱱᱟᱢ ᱠᱚᱜᱮ, ᱦᱤᱡᱩᱜ ᱠᱟᱱ ᱛᱟᱞᱮᱭᱟ ᱠᱚ ᱟᱨᱦᱚᱸ᱾ ᱯᱟᱹᱪᱷᱞᱟᱹ ᱨᱮ ᱠᱚᱲᱟ ᱠᱚ ᱢᱮᱱᱟᱜ ᱠᱚᱣᱟ, ᱦᱤᱡᱩᱜ ᱠᱟᱱᱟ᱾ ᱴᱷᱤᱠ ᱜᱮᱭᱟ ᱛᱚᱵᱮ, ᱧᱮᱞᱟᱵᱚᱱ ᱦᱟᱸᱜ ᱟᱨ ᱚᱠᱟ ᱠᱚᱨᱮ ᱦᱟᱸᱜ ᱥᱮᱱ ᱦᱩᱭᱩᱜ ᱠᱟᱱᱟ᱾ ᱵᱷᱤᱛᱤᱨ ᱨᱮᱢᱟ ᱛᱟᱲᱟᱱᱰᱤ, ᱫᱩᱣᱟᱹᱨ ᱨᱮᱢᱟ ᱜᱚᱲᱚ ᱥᱚᱲᱚ᱾ ᱛᱟᱲᱟᱱᱰᱤ ᱛᱤᱨᱞᱟᱹ ᱵᱚᱲᱚ ᱫᱷᱚᱨᱢᱚ ᱨᱮ, ᱵᱚᱲᱚ ᱪᱟᱸᱫᱤ ᱛᱤᱨᱞᱟᱹ ᱱᱟᱭ ᱫᱷᱚᱨᱢᱚ ᱨᱮ᱾ ᱨᱟᱪᱟ ᱥᱤᱢ ᱫᱚᱞᱮ ᱡᱚᱢ ᱪᱟᱵᱟ ᱠᱚ᱾ ᱫᱤᱧ ᱫᱟᱝ ᱫᱤᱧ ᱞᱩᱞᱩ ᱯᱩᱞᱩᱴᱩ, ᱵᱮᱫᱟᱝ ᱫᱟᱝ ᱵᱮᱫᱟᱝ ᱠᱟᱠᱲᱟ ᱨᱟᱥᱮ᱾ ᱨᱚᱦᱚᱲ ᱨᱚᱦᱚᱲ ᱠᱷᱟᱹᱡᱟᱹᱲᱤ ᱠᱟᱠᱟᱲ ᱡᱟᱝ ᱯᱤᱴᱷᱟᱹ᱾ ᱨᱚᱦᱚᱲ ᱨᱚᱦᱚᱲ ᱠᱷᱟᱹᱡᱟᱹᱲᱤ ᱠᱟᱠᱟᱲ ᱡᱟᱝ ᱯᱤᱴᱷᱟᱹ᱾ ᱢᱮᱱᱠᱷᱟᱱ ᱫᱚ ᱮᱢᱟ ᱞᱮᱯᱮ ᱫᱚ, ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱯᱮᱭᱟ᱾ ᱫᱤᱧ ᱫᱟᱝ ᱫᱤᱧ ᱞᱩᱞᱩᱴᱩ ᱞᱩᱴᱩ, ᱢᱮᱛᱟᱝ ᱫᱟᱝ ᱢᱮᱛᱟᱝ ᱠᱟᱠᱲᱟ ᱨᱟᱥᱮ᱾ ᱪᱤᱛᱚᱨᱚᱲᱟ ᱢᱚᱱᱛᱨᱤ ᱥᱤᱢ ᱡᱟᱛᱨᱟ, ᱪᱤᱛᱚᱨᱚᱲᱟ ᱢᱚᱱᱛᱨᱤ ᱥᱤᱢ ᱡᱟᱛᱨᱟ᱾ ᱠᱤᱨᱤᱧᱟᱹᱧ ᱢᱮ ᱛᱮᱧᱟᱝ ᱮᱫᱮᱞ ᱵᱟᱦᱟ ᱥᱟᱢᱴᱟ ᱥᱟᱹᱲᱤ᱾ ᱠᱤᱨᱤᱧᱟᱹᱧ ᱢᱮ ᱛᱮᱧᱟᱝ ᱮᱫᱮᱞ ᱵᱟᱦᱟ ᱥᱟᱢᱴᱟ ᱥᱟᱹᱲᱤ᱾ ᱮᱭ ᱥᱟᱢᱴᱟ ᱥᱟᱹᱲᱤ, ᱮᱭ ᱥᱟᱢᱴᱟ ᱥᱟᱹᱲᱤ᱾ ᱠᱤᱨᱤᱧᱟᱹᱧ ᱢᱮ ᱛᱮᱧᱟᱝ ᱮᱫᱮᱞ ᱵᱟᱦᱟ ᱥᱟᱢᱴᱟ ᱥᱟᱹᱲᱤ᱾ ᱟᱹᱡᱤᱢ ᱵᱟᱹᱜᱤᱭᱟᱢ ᱛᱮᱧᱟᱝ ᱤᱧ ᱫᱚᱦᱚᱧ ᱢᱮ᱾ ᱟᱹᱡᱤᱢ ᱵᱟᱹᱜᱤᱭᱟᱢ ᱛᱮᱧᱟᱝ ᱤᱧ ᱫᱚᱦᱚᱧ ᱢᱮ᱾ ᱟᱹᱡᱤᱢ ᱠᱷᱚᱱ ᱫᱚ ᱛᱮᱧᱟᱝ ᱤᱧ ᱜᱮ ᱛᱩᱧ ᱚᱲᱟᱜ ᱫᱩᱣᱟᱹᱨᱟ᱾ ᱟᱹᱡᱤᱢ ᱠᱷᱚᱱ ᱫᱚ ᱛᱮᱧᱟᱝ ᱤᱧ ᱜᱮ ᱛᱩᱧ ᱚᱲᱟᱜ ᱫᱩᱣᱟᱹᱨᱟ᱾ ᱚᱲᱟᱜ ᱫᱩᱣᱟᱹᱨᱟ, ᱚᱲᱟᱜ ᱫᱩᱣᱟᱹᱨᱟ᱾ ᱟᱹᱡᱤᱢ ᱠᱷᱚᱱ ᱫᱚ ᱛᱮᱧᱟᱝ ᱤᱧ ᱜᱮ ᱛᱩᱧ ᱚᱲᱟᱜ ᱫᱩᱣᱟᱹᱨᱟ᱾ ᱜᱩᱸᱰᱨᱤ ᱵᱩᱥᱩᱵ ᱠᱚᱴᱟ ᱠᱚᱴᱟ ᱛᱮ ᱨᱤᱥᱟᱹ ᱥᱤᱢᱤᱧ ᱠᱚᱴᱟ ᱧᱟᱢᱟ᱾ ᱜᱩᱸᱰᱨᱤ ᱵᱩᱥᱩᱵ ᱠᱚᱴᱟ ᱠᱚᱴᱟ ᱛᱮ ᱨᱤᱥᱟᱹ ᱥᱤᱢᱤᱧ ᱠᱚᱴᱟ ᱧᱟᱢᱟ᱾ ᱱᱩᱭ ᱥᱤᱢ ᱢᱚᱬᱮ ᱠᱟᱴᱟᱭ ᱵᱤᱞᱤ ᱞᱮᱫ ᱫᱚ, ᱱᱩᱭ ᱥᱟᱲᱟ ᱵᱟᱹᱲᱤᱭᱟᱹ ᱛᱩᱭᱟᱹᱭ ᱡᱚᱛᱚ ᱫᱚ ᱪᱟᱵᱟ ᱠᱮᱫ᱾ ᱡᱚᱢ ᱪᱟᱵᱟ ᱠᱮᱫ, ᱡᱚᱢ ᱪᱟᱵᱟ ᱠᱮᱫ᱾ ᱱᱩᱭ ᱥᱟᱲᱟ ᱵᱟᱹᱲᱤᱭᱟᱹ ᱛᱩᱭᱩ ᱡᱚᱛᱚ ᱵᱤᱞᱤ ᱡᱚᱢ ᱪᱟᱵᱟ ᱠᱮᱫ᱾ ᱧᱮᱞ ᱢᱮ, ᱧᱮᱞ ᱢᱮ ᱯᱤᱸᱰᱟᱹ ᱨᱮ ᱯᱩᱸᱰᱟ ᱠᱤᱱ ᱯᱟᱣᱨᱟ ᱫᱚ᱾ ᱧᱮᱞ ᱢᱮ, ᱧᱮᱞ ᱢᱮ ᱯᱤᱸᱰᱟᱹ ᱨᱮ ᱯᱩᱸᱰᱟ ᱠᱤᱱ ᱯᱟᱣᱨᱟ ᱫᱚ᱾ ᱯᱟᱣᱨᱟ ᱞᱮᱧ ᱵᱚᱧ ᱜᱟᱹᱲᱤ ᱨᱚᱢ ᱡᱚ᱾ ᱯᱟᱣᱨᱟ ᱞᱮᱧ ᱵᱚᱧ ᱜᱟᱹᱲᱤ ᱨᱚᱢ ᱡᱚ᱾ ᱜᱟᱹᱲᱤ ᱨᱚᱢ ᱡᱚ᱾ ᱜᱟᱹᱲᱤ ᱟᱭᱳ ᱢᱟᱛᱤ ᱜᱮᱞᱚ, ᱵᱟᱵᱟ ᱢᱟᱛᱤ ᱜᱮᱞᱚ, ᱥᱚᱝᱥᱟᱨ ᱞᱳᱠ ᱢᱟᱛᱤ ᱛᱟᱯᱟᱢ ᱞᱟᱹᱜᱤᱫ, ᱥᱚᱝᱥᱟᱨ ᱞᱳᱠ ᱢᱟᱛᱤ ᱛᱟᱯᱟᱢ ᱞᱟᱹᱜᱤᱫ᱾ ᱫᱤᱜᱫᱟ ᱯᱟᱫᱩᱢ, ᱦᱟ, ᱯᱟᱫᱩᱢ, ᱞᱟᱠᱲᱟ ᱯᱟᱫᱩᱢ, ᱦᱟ, ᱯᱟᱫᱩᱢ, ᱫᱩᱢᱠᱟ ᱯᱟᱫᱩᱢ, ᱦᱟ, ᱯᱟᱫᱩᱢ, ᱞᱟᱠᱲᱟ ᱯᱟᱫᱩᱢ, ᱦᱟ, ᱯᱟᱫᱩᱢ, ᱫᱩᱢᱠᱟ ᱯᱟᱫᱩᱢ, ᱦᱟ, ᱯᱟᱫᱩᱢ, ᱟᱨᱦᱚᱸ ᱯᱟᱫᱩᱢ, ᱦᱟ, ᱯᱟᱫᱩᱢ, ᱫᱩᱢᱠᱟ ᱯᱟᱫᱩᱢ, ᱦᱟ, ᱯᱟᱫᱩᱢ, ᱟᱨᱦᱚᱸ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱚᱠᱛᱚ ᱵᱟᱨᱟᱵᱟᱨᱤ ᱟᱠᱟᱱᱟ, ᱢᱮᱱᱫᱚ ᱱᱤᱛᱚᱜ ᱫᱚ ᱜᱟᱹᱲᱤ ᱟᱥᱮᱱ ᱟᱥᱮᱱ ᱛᱮ ᱴᱚᱞᱟ ᱢᱩᱪᱟᱹᱫ ᱠᱷᱚᱡ ᱟᱞᱮ ᱚᱲᱟᱜ ᱫᱚ ᱦᱟᱸᱜ ᱯᱩᱨᱟᱹ ᱛᱟᱞᱟ ᱨᱮ ᱯᱟᱲᱟᱜᱼᱟ᱾ ᱛᱟᱞᱟ ᱢᱮᱱᱫᱚ ᱟᱞᱮ ᱴᱚᱞᱟ ᱨᱮᱱᱟᱜ ᱯᱩᱨᱟᱹ ᱛᱟᱞᱟ ᱨᱮ ᱟᱞᱮ ᱚᱲᱟᱜ ᱫᱚ᱾ ᱛᱚ ᱦᱟᱱᱟ ᱴᱚᱞᱟ ᱟᱨ ᱢᱩᱪᱟᱹᱫ ᱴᱚᱞᱟ, ᱪᱮᱛᱟᱱ ᱴᱚᱞᱟ ᱢᱩᱪᱟᱹᱫ ᱴᱚᱞᱟ ᱛᱟᱞᱟ ᱨᱮ ᱟᱞᱮ ᱫᱚ ᱦᱟᱸᱜ ᱛᱟᱞᱟ ᱴᱚᱞᱟ ᱵᱟᱞᱟ ᱠᱟᱱᱟᱞᱮ᱾ ᱚᱱᱟ ᱠᱷᱟᱹᱛᱤᱨ ᱪᱮᱛᱟᱱ ᱴᱚᱞᱟ ᱠᱷᱚᱡ ᱫᱚᱞᱮ ᱪᱟᱵᱟ ᱟᱹᱜᱩ ᱠᱮᱜᱼᱟ᱾ ᱱᱤᱛ ᱫᱚ ᱛᱟᱞᱟ ᱴᱚᱞᱟ ᱨᱮ ᱦᱮᱱᱟᱜ ᱞᱮᱭᱟ᱾ ᱟᱨ ᱱᱤᱛᱚᱜ ᱦᱟᱸᱜ ᱚᱲᱟᱜ ᱠᱟᱹᱴᱤᱡ ᱤᱧ ᱵᱚᱞᱚ ᱧᱚᱜ ᱟᱠᱟᱱ ᱛᱮ ᱱᱚᱣᱟ ᱱᱟᱥᱮᱱᱟᱜ ᱞᱤᱧ, ᱱᱚᱣᱟ ᱯᱷᱩᱴᱮᱡᱽ ᱞᱤᱧ ᱵᱮᱱᱟᱣ ᱧᱚᱜᱮᱜᱼᱟ᱾ ᱦᱮᱸ᱾ ᱤᱱᱟᱹ ᱛᱟᱭᱚᱢ ᱦᱟᱸᱜ ᱞᱟᱛᱟᱨ ᱴᱚᱞᱟ ᱥᱮᱱ ᱞᱮ ᱥᱮᱱᱚᱜᱼᱟ᱾ ᱱᱤᱛ ᱦᱟᱸᱜ ᱚᱠᱛᱚ ᱦᱩᱭᱮᱱ ᱜᱮᱭᱟ, ᱱᱟᱥᱮᱱᱟᱜ ᱤᱱᱟᱹ ᱛᱟᱨᱟᱥᱤᱧ ᱟᱹᱭᱩᱵ ᱤᱫᱤᱜ ᱠᱟᱱᱟ ᱦᱟᱸᱜ, 5 ᱵᱟᱡᱮ ᱦᱩᱭ ᱜᱚᱫ ᱮᱱᱟ᱾ ᱱᱤᱭᱟᱹ ᱛᱟᱭᱚᱢ ᱦᱟᱸᱜ ᱦᱚᱭᱛᱳ ᱟᱹᱭᱩᱵ ᱜᱚᱫᱚᱜᱼᱟ, ᱞᱟᱛᱟᱨ ᱴᱚᱞᱟ ᱥᱮᱱ ᱛᱮᱫᱚ ᱪᱟᱵᱟᱜ ᱠᱟᱱᱟ ᱛᱤᱱᱨᱮ, ᱚᱱᱟ ᱦᱚᱸᱧ ᱧᱮᱞ ᱦᱚᱪᱚ ᱯᱮ ᱛᱟᱵᱚᱱᱟ᱾ ᱟᱨ ᱱᱤᱭᱟᱹ ᱛᱟᱭᱚᱢ ᱦᱟᱸᱜ ᱦᱟᱱᱛᱮ ᱞᱮ ᱪᱟᱞᱟᱜᱼᱟ, ᱧᱮᱞᱟᱵᱚᱱ᱾ ᱟᱨ ᱟᱹᱰᱤ ᱨᱚᱢᱚᱡᱽ, ᱟᱹᱰᱤ ᱨᱟᱹᱥᱠᱟᱹ, ᱟᱹᱰᱤ ᱵᱮᱥ ᱵᱩᱡᱷᱟᱹᱜ ᱠᱟᱱᱟ᱾ ᱜᱟᱹᱲᱤ ᱟᱥᱮᱱ ᱚᱠᱚᱭ ᱦᱚᱸ ᱚᱱᱠᱟ ᱢᱟ ᱡᱟᱹᱥᱛᱤ ᱦᱚᱲ ᱢᱟ ᱦᱟᱸᱜ ᱵᱟᱠᱚ ᱟᱥᱮᱱᱮᱫ ᱠᱚᱣᱟ᱾ ᱟᱞᱮ ᱴᱚᱞᱟ ᱨᱮ ᱦᱟᱸᱜ ᱵᱟᱨᱭᱟ ᱥᱮ ᱯᱮᱭᱟ ᱴᱤᱢ ᱜᱮᱞᱮ ᱟᱥᱮᱱᱮᱫ ᱠᱚᱣᱟ, ᱦᱟᱱᱛᱮ ᱱᱟᱛᱮ ᱠᱚ ᱪᱟᱞᱟᱜ ᱠᱟᱱ ᱛᱟᱞᱮᱭᱟ᱾ ᱟᱞᱮ ᱢᱤᱫᱴᱟᱝ ᱴᱤᱢ ᱦᱮᱱᱟᱜ ᱞᱮᱭᱟ ᱛᱟᱞᱟ ᱴᱚᱞᱟ ᱵᱟᱞᱟ, ᱪᱮᱛᱟᱱ ᱴᱚᱞᱟ ᱵᱟᱞᱟ ᱢᱤᱫᱴᱟᱝ ᱦᱮᱱᱟᱜ ᱠᱚᱣᱟ ᱟᱨ ᱞᱟᱛᱟᱨ ᱴᱚᱞᱟ ᱵᱟᱞᱟ ᱢᱤᱫᱴᱟᱝ ᱦᱮᱱᱟᱜ ᱠᱚᱣᱟ᱾ ᱛᱚ ᱟᱞᱮ ᱦᱟᱸᱜ ᱛᱟᱞᱟ ᱴᱚᱞᱟ ᱨᱮᱱ ᱱᱤᱛᱚᱜ ᱦᱟᱸᱜ ᱟᱞᱮ ᱚᱲᱟᱜ ᱞᱮ ᱥᱮᱴᱮᱨ ᱠᱟᱜᱼᱟ, ᱤᱱᱟᱹ ᱛᱟᱭᱚᱢ ᱦᱟᱸᱜ ᱞᱟᱛᱟᱨ ᱥᱮᱱ ᱞᱮ ᱥᱮᱱᱚᱜᱼᱟ, ᱚᱱᱛᱮ ᱨᱮᱞᱮ ᱧᱮᱞ ᱦᱚᱪᱚ ᱯᱮ ᱛᱟᱵᱚᱱᱟ᱾ ᱟᱨ ᱱᱩᱠᱤᱱ ᱦᱟᱸᱜ ᱵᱤᱴᱤ ᱟᱭᱳ ᱛᱟᱹᱠᱤᱱ ᱱᱚᱰᱮ ᱠᱤᱱ ᱫᱩᱲᱩᱵ ᱞᱮᱱᱟ ᱮᱱᱟᱝ ᱠᱷᱚᱡ, ᱚᱠᱟ ᱞᱮᱠᱟ ᱛᱤᱱᱟᱹᱜ ᱪᱚ ᱠᱤᱱ ᱮᱱᱡᱚᱭ ᱠᱮᱜᱼᱟ ᱥᱮ ᱠᱤᱱ ᱵᱳᱨᱤᱝ ᱮᱱᱟ, ᱵᱟᱹᱧ ᱵᱩᱡᱷᱟᱹᱣ ᱠᱟᱜᱼᱟ᱾ ᱠᱩᱞᱤ ᱧᱚᱜ ᱠᱤᱱᱟ ᱵᱚᱱ, ᱚᱠᱟ ᱞᱮᱠᱟ ᱵᱤᱱ ᱵᱩᱡᱷᱟᱹᱣ ᱠᱮᱜᱼᱟ? ᱵᱳᱨᱤᱝ ᱜᱮ᱾ ᱯᱩᱨᱟᱹ ᱵᱳᱨᱤᱝ? ᱟᱨ ᱵᱤᱴᱤ ᱪᱮᱫ ᱮ ᱞᱟᱹᱭᱮᱜᱼᱟ ᱵᱤᱴᱤ? ᱵᱤᱴᱤ ᱛᱮᱦᱮᱧ ᱫᱤᱱ ᱥᱟᱨᱟ ᱡᱟᱹᱯᱩᱫ ᱟᱠᱟᱜᱼᱟ᱾ ᱡᱟᱹᱯᱤᱫ? ᱯᱩᱨᱟᱹ ᱡᱟᱹᱯᱤᱫ ᱨᱮ ᱵᱟ? ᱦᱚᱦᱚᱭ ᱠᱟᱱ ᱨᱮᱦᱚᱸ ᱵᱟᱭ ᱵᱮᱨᱮᱫ᱾ ᱵᱟᱭ ᱵᱮᱨᱮᱫ ᱠᱟᱱᱟ᱾ ᱢᱟᱱᱮ ᱤᱧ ᱱᱤᱛ ᱡᱩᱫᱤ ᱵᱤᱴᱤ ᱧᱮᱞᱤᱧᱟᱭ, ᱴᱷᱤᱠᱟᱹ ᱦᱚᱸ ᱵᱟᱭ ᱴᱷᱤᱠᱟᱹᱧᱟᱭ᱾ ᱵᱷᱟᱹᱵᱤᱭᱟ ᱱᱩᱭ ᱫᱚ ᱤᱧ ᱮᱱᱮᱡ ᱡᱚᱠᱷᱚᱱ ᱢᱟ ᱠᱚᱭᱚᱜ ᱠᱟᱜ ᱢᱮᱭᱟ᱾ ᱤᱧ ᱟᱭᱳ ᱢᱟ ᱵᱟᱝ ᱠᱟᱱᱟ, ᱚᱠᱚᱭ ᱠᱟᱱ ᱪᱚ᱾ ᱮᱱᱮᱡ ᱠᱮᱜᱼᱟ ᱞᱮ, ᱧᱮᱞ ᱦᱚᱪᱚ ᱠᱮᱫ ᱯᱮ ᱛᱟᱵᱚᱱᱟᱹᱧ᱾ ᱟᱨ ᱱᱤᱛ ᱫᱚ ᱦᱟᱸᱜ ᱵᱷᱟᱹᱵᱤᱭᱟ ᱱᱩᱭ ᱫᱚ ᱚᱠᱚᱭ ᱠᱟᱱ ᱪᱚ, ᱤᱧ ᱵᱟᱵᱟ ᱫᱚ ᱵᱟᱝ ᱠᱟᱱᱟᱭ᱾ ᱮᱱᱛᱮ ᱨᱮᱦᱚᱸ ᱠᱟᱹᱴᱤᱡ ᱵᱤᱴᱤ ᱵᱚᱱ ᱧᱮᱞ ᱧᱚᱜ ᱜᱮᱭᱟ, ᱴᱷᱤᱠ ᱜᱮᱭᱟ? ᱪᱮᱫ ᱮ ᱞᱟᱹᱭᱮᱜᱼᱟ, ᱠᱩᱞᱤ ᱧᱚᱜ ᱜᱮᱭᱟ ᱵᱚᱱ, ᱴᱷᱤᱠ ᱜᱮᱭᱟ? ᱛᱚ ᱥᱟᱱᱟᱢ ᱠᱚ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱱᱩᱭ ᱵᱤᱴᱤ ᱚᱠᱟ ᱞᱮᱠᱟᱭ ᱠᱚᱭᱚᱜ ᱠᱟᱜᱼᱟᱭ᱾ ᱡᱟᱹᱯᱤᱫ ᱵᱩᱲᱦᱤ ᱱᱩᱭ ᱫᱚ᱾ ᱡᱟᱹᱯᱤᱫ ᱠᱟᱛᱮ ᱮᱵᱷᱮᱱ ᱟᱠᱟᱱ ᱛᱮ ᱠᱚᱭᱚᱜ ᱠᱟᱜᱼᱟᱭ᱾ ᱵᱤᱴᱤ, ᱦᱟᱱᱮ ᱦᱟᱸᱰᱮ ᱠᱮᱢᱨᱟ ᱜᱮ ᱠᱚᱭᱚᱜ ᱠᱟᱜᱼᱟᱭ, ᱱᱚᱰᱮᱧ ᱠᱚᱭᱚᱜ ᱠᱟᱱᱟ, ᱱᱚᱰᱮ ᱫᱚ ᱵᱟᱭ ᱠᱚᱭᱚᱜ ᱤᱧ ᱠᱟᱱᱟ, ᱠᱮᱢᱨᱟ ᱜᱮ ᱠᱚᱭᱚᱜ ᱠᱟᱜᱼᱟᱭ᱾ ᱴᱷᱤᱠᱟᱹᱧ ᱠᱟᱱᱟᱢ, ᱚᱠᱚᱭ ᱠᱟᱹᱱᱟᱹᱧ ᱤᱧ? ᱱᱩᱭ ᱚᱠᱚᱭ ᱢᱟ? ᱦᱟᱯᱟ ᱵᱤᱴᱤ? ᱱᱩᱭ, ᱱᱩᱭ᱾ ᱱᱚᱰᱮ? ᱚᱠᱚᱭ ᱦᱟᱱᱟᱢ? ᱚᱠᱚᱭ? ᱚᱠᱚᱭ ᱵᱩᱫᱷᱤ ᱱᱟ? ᱚᱠᱚᱭ ᱠᱟᱹᱱᱟᱹᱧ ᱤᱧ ᱫᱚ? ᱦᱟᱯᱟ ᱵᱤᱴᱤ? ᱱᱚᱛᱮ, ᱱᱚᱛᱮ, ᱱᱚᱛᱮ᱾ ᱵᱟᱭ ᱴᱷᱤᱠᱟᱹᱧ ᱠᱟᱱᱟᱭ ᱵᱤᱴᱤ ᱫᱚ᱾ ᱵᱟᱝ ᱴᱷᱤᱠᱟᱹ ᱵᱟ, ᱤᱧ ᱫᱚ ᱚᱠᱚᱭ ᱵᱟᱝ ᱴᱷᱤᱠᱟᱹ ᱵᱟ? ᱟᱯᱟ ᱜᱤᱫᱟᱹ, ᱚᱠᱚᱭ ᱠᱟᱹᱱᱟᱹᱧ ᱤᱧ ᱫᱚ? ᱵᱟᱝ ᱴᱷᱤᱠᱟᱹ, ᱚᱠᱚᱭ ᱢᱟ? ᱵᱟᱝ ᱴᱷᱤᱠᱟᱹ᱾ ᱵᱟᱭ ᱴᱷᱤᱠᱟᱹᱧ ᱠᱟᱱᱟ, ᱠᱷᱟᱹᱞᱤ ᱠᱮᱢᱨᱟ ᱜᱮ ᱠᱚᱭᱚᱜ ᱠᱟᱜᱼᱟᱭ, ᱤᱧ ᱥᱮᱫ ᱫᱚ ᱵᱟᱭ᱾ ᱱᱚᱝᱠᱟ ᱛᱤᱧ ᱠᱚᱭᱚᱜ ᱠᱟᱱᱟ, ᱵᱟᱭ ᱠᱚᱭᱚᱜ ᱤᱧ ᱠᱟᱱᱟ, ᱦᱟᱸᱰᱮ ᱜᱮ ᱠᱚᱭᱚᱜ ᱠᱟᱜᱼᱟ᱾ ᱱᱚᱛᱮ, ᱱᱚᱛᱮ, ᱚᱠᱚᱭ ᱠᱟᱹᱱᱟᱹᱧ ᱢᱟ ᱤᱧ ᱫᱚ? ᱮ ᱵᱟᱵᱟ, ᱠᱮᱢᱨᱟ ᱜᱮ ᱠᱚᱭᱚᱜᱮᱜᱼᱟᱭ, ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ᱾ ᱴᱷᱤᱠ ᱜᱮᱭᱟ, ᱛᱚᱵᱮ ᱥᱟᱱᱟᱢ ᱠᱚ ᱱᱤᱛᱚᱜ ᱦᱟᱸᱜ ᱞᱟᱛᱟᱨ ᱴᱚᱞᱟ ᱥᱮᱱ ᱞᱮ ᱪᱟᱞᱟᱜᱼᱟ, ᱚᱱᱛᱮ ᱠᱷᱚᱡ ᱦᱟᱸᱜ ᱛᱤᱱ ᱨᱮᱞᱮ ᱦᱤᱡᱩᱜ ᱠᱟᱱᱟ, ᱚᱱᱟᱧ ᱧᱮᱞ ᱦᱚᱪᱚ ᱯᱮ ᱛᱟᱵᱚᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱱᱤᱛ ᱮᱱᱟ ᱜᱟᱹᱲᱤ ᱟᱥᱮᱱ ᱞᱮ ᱪᱟᱵᱟᱭᱮᱜᱼᱟ, ᱢᱮᱱᱫᱚ ᱱᱤᱛᱚᱜ ᱚᱠᱛᱚ ᱦᱩᱭᱮᱱ ᱜᱮᱭᱟ 10 ᱵᱟᱡᱮ᱾ ᱟᱞᱮ ᱴᱚᱞᱟ ᱫᱚ ᱢᱟᱨᱟᱝ ᱧᱚᱜ ᱜᱮᱭᱟ, ᱚᱱᱟ ᱠᱷᱟᱹᱛᱤᱨ ᱜᱟᱹᱲᱤ ᱟᱥᱮᱱ ᱪᱟᱵᱟ ᱛᱮᱜᱮ ᱵᱤᱞᱚᱢ ᱜᱚᱫᱚᱜᱼᱟ᱾ ᱛᱚ ᱦᱟᱱᱟ ᱥᱮᱨᱢᱟ, ᱪᱟᱞᱟᱣᱮᱱ ᱥᱮᱨᱢᱟ ᱫᱚ ᱟᱞᱮ ᱫᱚ ᱟᱨ ᱵᱟᱨ ᱯᱮ ᱴᱚᱞᱟ ᱞᱮ ᱥᱮᱱ ᱞᱮᱱᱟ, ᱢᱮᱱᱫᱚ ᱟᱬᱜᱟᱛ ᱧᱚᱜ ᱨᱮᱞᱮ ᱚᱰᱚᱠ ᱞᱮᱱᱟ᱾ ᱚᱱᱟ ᱠᱷᱟᱹᱛᱤᱨ ᱟᱞᱮ ᱴᱚᱞᱟ ᱪᱟᱵᱟ ᱠᱟᱛᱮᱫ ᱟᱨᱦᱚᱸ ᱟᱞᱮ ᱥᱩᱨ ᱴᱚᱞᱟ ᱚᱸᱰᱮ ᱞᱮ ᱥᱮᱱ ᱞᱮᱱᱟ᱾ ᱤᱱᱟᱹ ᱯᱚᱨᱮ ᱤᱱᱟᱹ ᱥᱩᱨ ᱟᱹᱛᱩ ᱚᱸᱰᱮ ᱦᱚᱸᱞᱮ ᱥᱮᱱ ᱞᱮᱱᱟ᱾ ᱯᱮᱭᱟ ᱟᱹᱛᱩ ᱞᱮ ᱠᱚᱵᱷᱚᱨ ᱞᱮᱜᱼᱟ᱾ ᱤᱱᱟᱹ ᱢᱟᱲᱟᱝ ᱥᱮᱨᱢᱟ ᱫᱚ ᱵᱟᱨᱭᱟ ᱟᱹᱛᱩ ᱞᱮ ᱠᱚᱵᱷᱚᱨ ᱞᱮᱜᱼᱟ᱾ ᱟᱨ ᱱᱤᱭᱟᱹ ᱥᱮᱨᱢᱟ ᱫᱚ ᱠᱟᱹᱴᱤᱡ ᱞᱮᱴ ᱧᱚᱜ ᱨᱮ ᱠᱚᱲᱟ ᱠᱚᱠᱚ ᱚᱰᱚᱠᱮᱱ ᱛᱟᱞᱮᱭᱟ, ᱢᱮᱱᱫᱚ ᱡᱟᱦᱟᱸ ᱞᱮᱠᱟ ᱵᱚᱭᱚᱥ ᱠᱚ ᱜᱚᱲᱟᱣ ᱤᱫᱤᱜ ᱠᱟᱱᱟ, ᱚᱱᱠᱟᱜᱮ ᱠᱚᱲᱟ ᱠᱚᱣᱟᱜ ᱠᱟᱹᱢᱤ ᱦᱚᱸ ᱡᱟᱹᱥᱛᱤ ᱤᱫᱤᱜ ᱠᱟᱱᱟ, ᱢᱮᱱᱫᱚ ᱵᱤᱡᱤ ᱤᱫᱤᱜ ᱠᱟᱱᱟ ᱠᱚ᱾ ᱚᱱᱟ ᱠᱷᱟᱹᱛᱤᱨ ᱦᱟᱱᱟ ᱱᱚᱣᱟ ᱠᱟᱹᱢᱤ ᱨᱮ ᱠᱟᱹᱴᱤᱡ ᱵᱮᱥᱛᱚ ᱠᱚ ᱛᱟᱦᱮᱱ ᱠᱟᱱ ᱠᱷᱟᱱ, ᱟᱫᱚ ᱜᱟᱹᱲᱤ ᱟᱥᱮᱱ ᱚᱠᱛᱚ ᱡᱷᱚᱛᱚ ᱦᱚᱲᱟᱜ ᱵᱟᱝ ᱛᱟᱦᱮᱱ ᱠᱟᱱᱟ᱾ ᱛᱚ ᱡᱷᱚᱛᱚ ᱦᱚᱲ ᱫᱚ ᱦᱟᱸᱜ ᱱᱚᱣᱟ ᱫᱚ ᱯᱚᱨᱚᱢᱯᱚᱨᱟ ᱢᱮᱱᱛᱮ ᱵᱟᱵᱚᱱ ᱵᱷᱟᱹᱵᱤᱭᱮᱜᱼᱟ᱾ ᱚᱠᱚᱭ ᱠᱚ ᱛᱟᱨ ᱵᱚᱱ ᱵᱷᱟᱹᱵᱤᱭᱮᱜᱼᱟ, ᱩᱱᱠᱩ ᱠᱚᱫᱚ ᱦᱟᱸᱜ ᱠᱚ ᱢᱮᱥᱟᱜ ᱠᱟᱱᱟ, ᱟᱨ ᱚᱠᱚᱭ ᱠᱚ ᱵᱟᱝ ᱠᱚ ᱵᱷᱟᱹᱵᱤᱭᱮᱜᱼᱟ, ᱩᱱᱠᱩ ᱫᱚ ᱵᱟᱝ ᱠᱚ ᱢᱮᱥᱟᱜ ᱠᱟᱱᱟ᱾ ᱛᱚ ᱱᱚᱣᱟ ᱯᱨᱳᱜᱨᱟᱢ ᱨᱮ ᱢᱮᱱᱫᱚ ᱜᱟᱹᱲᱤ ᱟᱥᱮᱱ ᱵᱟᱠᱷᱨᱟ, ᱛᱚ ᱥᱮᱛᱟᱜ ᱠᱷᱚᱡ ᱦᱟᱸᱜ ᱠᱚᱲᱟ ᱠᱚ ᱡᱟᱣᱨᱟ ᱡᱟᱣᱨᱟ ᱛᱮᱜᱮ ᱦᱟᱸᱜ ᱚᱠᱛᱚ ᱞᱟᱜᱟᱣ ᱜᱚᱫ ᱟᱹᱫᱤᱧᱟ, ᱤᱱᱟᱹ 12ᱴᱟ ᱜᱟᱱ, 12ᱴᱟ 1ᱴᱟ ᱜᱟᱱ᱾ ᱛᱚ 1 ᱵᱟᱡᱮ ᱠᱚᱥᱮᱱ ᱟᱞᱮ ᱦᱟᱸᱜ ᱞᱮ ᱚᱰᱚᱠ ᱟᱠᱟᱱᱟ᱾ ᱤᱱᱟᱹ ᱛᱟᱭᱚᱢ ᱟᱞᱮᱭᱟᱜ ᱴᱚᱞᱟ ᱦᱚᱸ ᱢᱟᱨᱟᱝ ᱧᱚᱜ ᱜᱮᱭᱟ, ᱟᱞᱮ ᱫᱚ ᱯᱮᱭᱟ ᱴᱚᱞᱟ, ᱢᱤᱫᱴᱟᱝ ᱦᱟᱸᱜ ᱞᱟᱛᱟᱨ ᱴᱚᱞᱟ, ᱢᱤᱫᱴᱟᱝ ᱛᱟᱞᱟ ᱴᱚᱞᱟ, ᱢᱤᱫᱴᱟᱝ ᱪᱮᱛᱟᱱ ᱴᱚᱞᱟ᱾ ᱛᱚ ᱪᱮᱛᱟᱱ ᱴᱚᱞᱟ ᱥᱮᱱ ᱠᱷᱚᱡ ᱞᱮ ᱮᱛᱚᱦᱚᱵ ᱠᱮᱜᱼᱟ, ᱛᱟᱞᱟ ᱴᱚᱞᱟ ᱟᱨ ᱵᱟᱝ ᱞᱟᱛᱟᱨ ᱴᱚᱞᱟ ᱠᱚᱢᱯᱞᱤᱴ ᱯᱩᱨᱟᱹ ᱟᱹᱪᱩᱨ ᱵᱟᱲᱟᱜ ᱛᱮᱜᱮ ᱚᱠᱛᱚ ᱟᱹᱰᱤ ᱜᱟᱱᱮ ᱡᱚᱢ ᱠᱮᱜᱼᱟ᱾ ᱚᱱᱟ ᱠᱷᱟᱹᱛᱤᱨ ᱱᱚᱜᱼᱚᱭ ᱱᱤᱛ ᱮᱱᱟ ᱪᱟᱵᱟᱜ ᱠᱟᱱᱟ, ᱱᱤᱛᱚᱜ ᱫᱚ ᱦᱟᱸᱜ 10 ᱴᱟᱲᱟᱝ ᱦᱩᱭᱮᱱᱟ᱾ ᱚᱱᱟ ᱠᱷᱟᱹᱛᱤᱨ ᱠᱟᱹᱴᱤᱡ ᱟᱹᱰᱤ ᱞᱟᱸᱜᱟ ᱦᱚᱸ ᱵᱩᱡᱷᱟᱹᱣᱮᱱᱟ᱾ ᱟᱨ ᱡᱷᱚᱛᱚ ᱦᱚᱲ ᱡᱩᱫᱤ ᱱᱚᱣᱟ ᱯᱚᱨᱚᱢᱯᱚᱨᱟ ᱟᱨ ᱵᱟᱝ ᱟᱵᱚᱣᱟᱜ ᱴᱨᱟᱰᱤᱥᱚᱱᱟᱞ ᱢᱮᱱᱛᱮ ᱠᱚ ᱵᱷᱟᱹᱵᱤ ᱧᱚᱜ ᱠᱮ ᱠᱷᱟᱱ ᱫᱚ ᱞᱚᱜᱚᱱ ᱫᱷᱟᱨᱟ ᱠᱚ ᱚᱰᱚᱠ ᱠᱮᱜᱼᱟ, ᱟᱨ ᱵᱟᱝ ᱡᱷᱚᱛᱚ ᱦᱚᱲ ᱜᱮ ᱦᱚᱦᱚ ᱵᱟᱝ ᱦᱩᱭ ᱠᱚᱜᱼᱟ᱾ ᱢᱮᱱᱠᱷᱟᱱ ᱦᱚᱦᱚ ᱦᱩᱭᱩᱜ ᱠᱟᱱᱟ᱾ ᱛᱚ ᱱᱚᱣᱟ ᱫᱚ ᱱᱚᱰᱮᱱᱟᱜ ᱥᱩᱢᱩᱝ ᱠᱟᱛᱷᱟ ᱫᱚ ᱵᱟᱝ ᱠᱟᱱᱟ, ᱮᱴᱟᱜ ᱠᱚᱨᱮᱱᱟᱜ ᱠᱟᱛᱷᱟ ᱦᱚᱸ ᱚᱱᱠᱟ ᱜᱮ ᱦᱟᱸᱜ᱾ ᱛᱚ ᱱᱮᱛᱟᱨ ᱡᱟᱦᱟᱸ ᱞᱮᱠᱟ ᱡᱩᱜᱽ ᱵᱚᱫᱚᱞ ᱤᱫᱤᱜ ᱠᱟᱱᱟ, ᱚᱱᱠᱟ ᱜᱮ ᱟᱵᱚ ᱥᱟᱶᱛᱟ ᱨᱮᱱ ᱦᱚᱲ ᱠᱚᱣᱟᱜ ᱢᱚᱱᱮ ᱨᱮᱦᱚᱸ ᱠᱟᱹᱴᱤᱡ ᱱᱚᱝᱠᱟ ᱦᱤᱡᱩᱜ ᱠᱟᱱᱟ ᱢᱚᱱᱮ ᱨᱮ ᱡᱮ ᱟᱫᱚ ᱜᱟᱹᱬᱤ ᱫᱚ ᱵᱟᱵᱚᱱ ᱟᱥᱮᱱ ᱠᱚᱣᱟ᱾ ᱚᱱᱠᱟ ᱦᱚᱸ ᱠᱤᱪᱷᱩ ᱜᱟᱱ ᱦᱚᱲ ᱠᱚ ᱵᱷᱟᱹᱵᱤᱭᱮᱫ ᱛᱟᱵᱚᱱᱟ᱾ ᱚᱱᱟ ᱠᱷᱟᱹᱛᱤᱨ ᱡᱟᱦᱟᱸ ᱯᱚᱨᱚᱢᱯᱚᱨᱟ ᱪᱮᱛᱟᱱ ᱨᱮ ᱫᱩᱞᱟᱹᱲ ᱢᱮᱱᱟᱜᱼᱟ, ᱴᱨᱟᱰᱤᱥᱚᱱ ᱪᱮᱛᱟᱱ ᱨᱮ ᱫᱩᱞᱟᱹᱲ ᱢᱮᱱᱟᱜᱼᱟ, ᱩᱱᱠᱩ ᱜᱮ ᱦᱟᱸᱜ ᱜᱟᱹᱬᱤ ᱟᱥᱮᱱ ᱫᱚᱠᱚ ᱚᱰᱚᱠᱚᱜ ᱠᱟᱱᱟ᱾ ᱟᱨ ᱵᱟᱫ ᱵᱟᱹᱠᱤ ᱦᱚᱲ ᱫᱚᱠᱚ ᱞᱟᱡᱟᱜ ᱠᱟᱱᱟ ᱟᱨ ᱵᱟᱝ ᱜᱟᱹᱬᱤ ᱟᱥᱮᱱ ᱫᱚ ᱦᱟᱸᱜ ᱤᱢᱯᱚᱨᱴᱮᱱᱴ ᱵᱟᱠᱚ ᱵᱷᱟᱹᱵᱤᱭᱮᱫᱼᱟ᱾ ᱡᱟᱦᱟᱸ ᱛᱤᱱᱟᱹᱜ ᱜᱮ ᱟᱵᱚ ᱧᱮᱞ ᱛᱟᱵᱚᱱ ᱯᱮ, ᱤᱭᱩᱴᱩᱵᱽ ᱨᱮ ᱦᱟᱸᱜ ᱜᱟᱹᱬᱤ ᱟᱥᱮᱱ ᱨᱮᱱᱟᱜ ᱵᱷᱤᱰᱤᱭᱳ ᱫᱚ ᱟᱹᱰᱤ ᱜᱟᱱ ᱵᱚᱱ ᱧᱟᱢᱟ, ᱟᱹᱰᱤ ᱜᱟᱱ ᱜᱮ ᱦᱟᱸᱜ ᱵᱚᱱ ᱧᱟᱢᱟ ᱤᱭᱩᱴᱩᱵᱽ ᱨᱮ᱾ ᱢᱮᱱᱠᱷᱟᱱ ᱡᱟᱦᱟᱸ ᱛᱤᱱᱟᱹᱜ ᱤᱭᱩᱴᱩᱵᱽ ᱨᱮ ᱡᱟᱦᱟᱸᱭ ᱠᱚᱣᱟᱜ ᱜᱟᱹᱬᱤ ᱟᱥᱮᱱ ᱵᱷᱤᱰᱤᱭᱳ ᱵᱚᱱ ᱧᱟᱢᱟ, ᱡᱟᱦᱟᱸᱭ ᱠᱚᱣᱟᱜ ᱤᱭᱩᱴᱩᱵᱽ ᱨᱮ, ᱚᱱᱟ ᱤᱭᱩᱴᱩᱵᱽ ᱨᱮᱱᱟᱜ ᱜᱟᱹᱬᱤ ᱟᱥᱮᱱ ᱵᱷᱤᱰᱤᱭᱳ ᱨᱮ ᱪᱮᱫ ᱩᱱᱠᱩ ᱦᱚᱲ ᱢᱮᱱᱟᱜ ᱠᱚᱣᱟ ᱠᱤ? ᱢᱮᱱᱫᱚ ᱡᱟᱦᱟᱸᱭ ᱤᱭᱩᱴᱩᱵᱟᱨ ᱚᱱᱟ ᱵᱷᱤᱰᱤᱭᱳᱭ ᱟᱯᱞᱳᱰᱮᱜᱼᱟᱭ, ᱩᱱᱤ ᱦᱚᱲ ᱚᱱᱟ ᱵᱷᱤᱰᱤᱭᱳ ᱨᱮ ᱢᱮᱱᱟᱭᱟ ᱠᱤ? ᱩᱱᱤ ᱦᱚᱸ ᱜᱟᱹᱬᱤ ᱟᱥᱮᱱ ᱠᱟᱜ ᱠᱚᱣᱟᱭ ᱠᱤ? ᱚᱱᱟ ᱦᱩᱭᱩᱜ ᱠᱟᱱᱟ ᱠᱟᱛᱷᱟ ᱫᱚ᱾ ᱡᱩᱫᱤ ᱩᱱᱤ ᱦᱚᱸ ᱜᱟᱹᱬᱤ ᱟᱥᱮᱱ ᱠᱟᱜ ᱠᱚᱣᱟᱭ, ᱛᱚᱵᱮ ᱫᱚ ᱦᱟᱸᱜ ᱩᱱᱤ ᱫᱚ ᱥᱟᱶᱛᱟ ᱫᱚᱨᱚᱫᱤᱭᱟᱹ ᱟᱨ ᱵᱟᱝ ᱴᱨᱟᱰᱤᱥᱚᱱ ᱪᱮᱛᱟᱱ ᱨᱮ ᱩᱱᱤ ᱦᱚᱸ ᱫᱩᱞᱟᱹᱲ ᱢᱮᱱᱟᱜ ᱛᱟᱭᱟ᱾ ᱟᱨ ᱡᱩᱫᱤ ᱩᱱᱤ ᱜᱟᱹᱬᱤ ᱟᱥᱮᱱ ᱨᱮ ᱵᱟᱹᱱᱩᱜ ᱮᱭᱟ, ᱟᱡᱟᱜ ᱪᱮᱫ ᱦᱚᱸ ᱨᱳᱞ ᱜᱮ ᱵᱟᱹᱱᱩᱜᱼᱟ, ᱵᱷᱩᱢᱤᱠᱟ ᱵᱟᱹᱱᱩᱜ ᱛᱟᱭᱟ, ᱢᱮᱱᱠᱷᱟᱱ ᱜᱟᱹᱬᱤ ᱟᱥᱮᱱ ᱵᱷᱤᱰᱤᱭᱳ ᱫᱚ ᱦᱟᱸᱜ ᱮ ᱟᱯᱞᱳᱰ ᱠᱚᱣᱟ, ᱛᱚᱵᱮ ᱫᱚ ᱵᱟᱰᱟᱭᱚᱜᱼᱟ ᱩᱱᱤ ᱫᱚ ᱯᱩᱭᱥᱟᱹ ᱟᱨᱡᱟᱣ ᱵᱟᱠᱷᱨᱟ ᱜᱟᱹᱬᱤ ᱟᱥᱮᱱ ᱵᱷᱤᱰᱤᱭᱳ ᱦᱟᱸᱜ ᱮ ᱟᱯᱞᱳᱰ ᱠᱟᱜᱼᱟᱭ᱾ ᱟᱡ ᱫᱚ ᱜᱟᱹᱬᱤ ᱟᱥᱮᱱ ᱦᱚᱸ ᱵᱟᱭ ᱪᱟᱞᱟᱣ ᱟᱠᱟᱱᱟᱭ, ᱥᱮ ᱜᱟᱹᱬᱤ ᱟᱥᱮᱱ ᱨᱮ ᱪᱮᱫ ᱠᱚ ᱥᱮᱨᱮᱧᱟ ᱚᱱᱟ ᱦᱚᱸ ᱵᱟᱭ ᱵᱟᱰᱟᱭᱟ᱾ ᱛᱚ ᱩᱱᱤ ᱫᱚ ᱯᱩᱭᱥᱟᱹ ᱟᱨᱡᱟᱣ ᱵᱟᱠᱷᱨᱟ ᱜᱟᱹᱬᱤ ᱟᱥᱮᱱ ᱵᱷᱤᱰᱤᱭᱳ ᱚᱠᱚᱭ ᱠᱚ ᱛᱟᱨ ᱦᱟᱸᱜ ᱠᱚ ᱟᱥᱮᱱ ᱠᱟᱜ ᱠᱚᱣᱟ, ᱩᱱᱠᱩᱣᱟᱜ ᱵᱷᱤᱰᱤᱭᱳ ᱥᱩᱴᱤᱝ ᱠᱟᱛᱮ ᱮ ᱟᱯᱞᱳᱰ ᱠᱟᱜᱼᱟᱭ, ᱚᱱᱟ ᱦᱚᱸ ᱦᱩᱭ ᱫᱟᱲᱮᱭᱟᱜᱼᱟ᱾ ᱢᱮᱱᱠᱷᱟᱱ ᱤᱧᱟᱹᱜ ᱞᱟᱹᱭ ᱫᱚ ᱱᱤᱱᱟᱹᱜ ᱤᱧ ᱞᱟᱹᱭ ᱥᱚᱫᱚᱨᱟ, ᱡᱚᱛᱚ ᱦᱚᱲ ᱜᱮ ᱡᱩᱫᱤ ᱟᱵᱚ ᱥᱟᱶᱛᱟ ᱪᱮᱛᱟᱱ ᱨᱮ ᱫᱚᱨᱚᱫ ᱟᱹᱜᱩ ᱠᱟᱛᱮ ᱟᱨ ᱵᱟᱝ ᱜᱟᱹᱬᱤ ᱟᱥᱮᱱ ᱪᱮᱛᱟᱱ ᱨᱮ ᱡᱩᱫᱤ ᱟᱵᱚ ᱴᱨᱟᱰᱤᱥᱚᱱ ᱵᱟᱧᱪᱟᱣ ᱵᱟᱠᱷᱨᱟ ᱡᱩᱫᱤ ᱵᱚᱱ ᱨᱤᱠᱟᱹᱭᱟ, ᱛᱚᱵᱮ ᱫᱚ ᱡᱚᱛᱚ ᱦᱚᱲ ᱜᱮ ᱜᱟᱹᱬᱤ ᱦᱚᱸᱵᱚᱱ ᱟᱥᱮᱱ ᱠᱚᱣᱟ ᱟᱨ ᱜᱟᱹᱬᱤ ᱟᱥᱮᱱ ᱵᱷᱤᱰᱤᱭᱳ ᱠᱚᱦᱚᱸ ᱵᱚᱱ ᱟᱯᱞᱳᱰ ᱞᱮᱠᱷᱟᱱ ᱫᱚ ᱱᱟᱯᱟᱭᱚᱜᱼᱟ᱾ ᱟᱵᱚ ᱦᱚᱸ ᱡᱩᱫᱤ ᱚᱱᱟ ᱵᱷᱤᱰᱤᱭᱳ ᱨᱮᱵᱚᱱ ᱛᱟᱦᱮᱱᱟ, ᱛᱚᱵᱮ ᱫᱚ ᱟᱹᱰᱤ ᱱᱟᱯᱟᱭᱚᱜᱼᱟ᱾ ᱦᱚᱲ ᱠᱚ ᱵᱷᱟᱹᱵᱤᱭᱟ ᱵᱟᱝᱟ ᱱᱩᱠᱩᱣᱟᱜ ᱴᱨᱟᱰᱤᱥᱚᱱ ᱠᱟᱱᱟ, ᱱᱩᱠᱩ ᱜᱮᱠᱚ ᱟᱯᱞᱳᱰ ᱠᱟᱜᱼᱟ ᱵᱷᱤᱰᱤᱭᱳ ᱦᱚᱸ, ᱟᱠᱚᱣᱟᱜ ᱴᱨᱟᱰᱤᱥᱚᱱ ᱟᱠᱚ ᱫᱮᱠᱷᱟᱣ ᱥᱟᱱᱟᱭᱮᱫ ᱠᱚᱣᱟ᱾ ᱛᱚᱵᱮ ᱟᱹᱰᱤ ᱨᱟᱹᱥᱠᱟᱹ᱾ ᱢᱮᱱᱠᱷᱟᱱ ᱟᱵᱚ ᱵᱟᱵᱚᱱ ᱛᱟᱦᱮᱸ ᱠᱚᱜᱼᱟ ᱟᱨ ᱢᱤᱫ ᱦᱚᱲᱟᱜ ᱵᱷᱤᱰᱤᱭᱳ ᱵᱚᱱ ᱟᱯᱞᱳᱰ ᱠᱟᱜᱼᱟ, ᱞᱟᱹᱭᱟᱵᱚᱱ ᱜᱟᱹᱲᱤ ᱟᱥᱮᱱ ᱵᱷᱤᱰᱤᱭᱳ ᱱᱚᱜᱼᱚᱭ, ᱞᱟᱵᱷ ᱦᱚᱸ ᱪᱮᱫ? ᱪᱮᱫ ᱦᱚᱸ ᱞᱟᱵᱷ ᱫᱚ ᱵᱟᱹᱱᱩᱜᱼᱟ᱾ ᱪᱮᱫᱟᱜ ᱥᱮ ᱟᱵᱚ ᱡᱩᱫᱤ ᱢᱤᱫᱴᱟᱝ ᱦᱟᱺᱰᱤ ᱵᱚᱱ, ᱯᱟᱹᱨᱣᱟᱹ ᱧᱩ ᱠᱷᱟᱨᱟᱯ ᱜᱮᱭᱟ, ᱡᱩᱫᱤ ᱢᱤᱫ ᱦᱚᱲ ᱵᱚᱱ ᱢᱮᱛᱟᱭ ᱠᱟᱱᱟ ᱯᱟᱹᱨᱣᱟᱹ ᱧᱩ ᱠᱷᱟᱨᱟᱯ ᱜᱮᱭᱟ, ᱟᱵᱚ ᱵᱟᱝ ᱧᱩ ᱠᱟᱛᱮ ᱡᱩᱫᱤ ᱯᱟᱹᱨᱣᱟᱹ ᱧᱩ ᱠᱷᱟᱨᱟᱯ ᱵᱚᱱ ᱢᱮᱛᱟᱭᱟ, ᱛᱚᱵᱮ ᱫᱚ ᱩᱱᱤ ᱟᱸᱡᱚᱢᱟ᱾ ᱟᱵᱚ ᱫᱚ ᱯᱟᱹᱨᱣᱟᱹ ᱵᱚᱱ ᱧᱩᱭᱟ ᱟᱨ ᱢᱤᱫ ᱦᱚᱲ ᱫᱚᱵᱚᱱ ᱢᱮᱛᱟᱭᱟ ᱯᱟᱹᱨᱣᱟᱹ ᱧᱩ ᱫᱚ ᱠᱷᱟᱨᱟᱯ ᱜᱮᱭᱟ, ᱟᱵᱚ ᱢᱟᱵᱚᱱ ᱧᱩᱭᱮᱫ ᱜᱮ, ᱟᱨ ᱩᱱᱤ ᱢᱟᱱᱟ ᱠᱟᱛᱮ ᱪᱮᱫ ᱞᱟᱵᱷ ᱦᱩᱭᱩᱜᱼᱟ? ᱛᱚ ᱱᱚᱜᱼᱚ ᱱᱚᱝᱠᱟ ᱠᱟᱛᱷᱟ᱾ ᱛᱚ ᱱᱤᱛ ᱱᱟᱦᱟᱜ ᱡᱩᱜᱽ ᱨᱮ ᱟᱹᱰᱤᱜᱟᱱ ᱦᱚᱲ ᱦᱟᱸᱜ ᱱᱚᱣᱟ ᱥᱟᱶᱛᱟ ᱪᱮᱛᱟᱱ ᱠᱷᱚᱡ, ᱥᱟᱶᱛᱟ ᱫᱚᱨᱚᱫᱤᱭᱟᱹ ᱩᱱᱟᱹᱜ ᱦᱟᱸᱜ ᱵᱟᱹᱱᱩᱜ ᱠᱚᱣᱟ, ᱥᱟᱶᱛᱟ ᱠᱷᱚᱱ ᱠᱟᱹᱴᱤᱡ ᱠᱚ ᱥᱟᱦᱟ ᱤᱫᱤᱜ ᱠᱟᱱᱟ᱾ ᱟᱵᱚᱣᱟᱜ ᱴᱨᱟᱰᱤᱥᱚᱱ ᱩᱱᱟᱹᱜ ᱵᱟᱠᱚ ᱫᱩᱞᱟᱹᱲᱮᱜᱼᱟ, ᱠᱟᱹᱡ ᱵᱟᱹᱭ ᱵᱟᱹᱭ ᱛᱮᱠᱚ ᱥᱟᱦᱟᱜ ᱠᱟᱱ ᱠᱷᱟᱹᱛᱤᱨ᱾ ᱟᱨ ᱱᱤᱱᱟᱹᱜ ᱠᱟᱛᱷᱟ ᱞᱤᱧ ᱞᱟᱹᱭ ᱥᱚᱫᱚᱨᱟ᱾ ᱡᱚᱛᱚ ᱦᱚᱲ ᱜᱮ ᱡᱩᱫᱤ ᱥᱟᱱᱟᱢ ᱠᱚ ᱢᱮᱥᱟ ᱠᱟᱛᱮ ᱠᱟᱹᱴᱤᱡ ᱥᱟᱶᱛᱟ ᱪᱮᱛᱟᱱ ᱨᱮ ᱫᱚᱨᱚᱫ ᱵᱚᱱ ᱟᱹᱜᱩ ᱠᱮᱭᱟ, ᱟᱨ ᱵᱟᱝ ᱥᱟᱶᱛᱟ ᱠᱟᱹᱴᱤᱡ ᱵᱚᱱ ᱫᱩᱞᱟᱹᱲ ᱞᱮᱠᱷᱟᱱ ᱫᱚ ᱱᱟᱯᱟᱭ ᱠᱚᱜᱼᱟ᱾ ᱴᱷᱤᱠ ᱜᱮᱭᱟ, ᱛᱚᱵᱮ ᱛᱮᱦᱮᱧᱟᱜ ᱱᱚᱣᱟ ᱜᱟᱹᱲᱤ ᱟᱥᱮᱱ ᱵᱷᱤᱰᱤᱭᱳ ᱫᱚ ᱦᱟᱸᱜ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾